ᱴᱨᱟᱭᱵᱟᱞ ᱥᱮᱪᱮᱫ ᱨᱮᱱᱟᱜ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱱᱤᱛ ᱫᱷᱟᱹᱵᱤᱡ ᱡᱟᱦᱟᱸ ᱪᱮᱯᱴᱟᱨᱥ ᱠᱚ ᱦᱩᱭ ᱟᱠᱟᱱᱟ, ᱡᱟᱦᱟᱸ ᱞᱮᱥᱚᱱᱥ ᱠᱚ ᱦᱩᱭ ᱟᱠᱟᱱᱟ, ᱚᱱᱟ ᱨᱮᱵᱚᱱ ᱪᱮᱫ ᱟᱠᱟᱫᱼᱟ ᱡᱷᱚᱛᱚ ᱟᱞᱯᱷᱟᱵᱮᱴᱥ ᱚᱞᱨᱮᱰᱤ ᱠᱚᱢᱯᱞᱤᱴ ᱟᱠᱟᱱᱟ᱾ ᱟᱨ ᱛᱮᱦᱮᱧᱟᱜ ᱫᱚ ᱦᱩᱭᱩᱜ ᱠᱟᱱᱟ ᱢᱤᱫᱴᱮᱱ ᱥᱯᱮᱥᱟᱞ ᱠᱮᱨᱮᱠᱴᱟᱨᱥ᱾ ᱱᱚᱣᱟ ᱪᱷᱟᱰᱟ ᱟᱹᱰᱤᱜᱟᱱ ᱥᱯᱮᱞᱤᱝ ᱵᱟᱝ ᱦᱩᱭᱩᱜᱼᱟ, ᱟᱹᱰᱤᱜᱟᱱ ᱡᱤᱱᱤᱥ ᱢᱟᱱᱮ ᱟᱵᱚ ᱥᱟᱱᱛᱟᱲᱤ ᱛᱮ ᱚᱱᱟ ᱡᱟᱦᱟᱸ ᱢᱮᱱ ᱥᱟᱱᱟ ᱵᱚᱱᱟ, ᱚᱱᱟ ᱫᱚ ᱵᱟᱝ ᱯᱩᱥᱴᱟᱹᱜᱼᱟ᱾ ᱮᱴᱟᱜ ᱞᱮᱝᱜᱩᱭᱮᱡᱽ ᱟᱨ ᱱᱚᱣᱟ ᱥᱟᱱᱛᱟᱲᱤ ᱞᱮᱝᱜᱩᱭᱮᱡᱽ ᱨᱮᱫᱚ ᱱᱚᱰᱮ ᱜᱮ ᱯᱷᱟᱨᱟᱠ ᱢᱤᱫᱴᱟᱝ ᱢᱮᱱᱟᱜᱼᱟ, ᱴᱷᱤᱠ ᱜᱮᱭᱟ᱾ ᱟᱨ ᱤᱱᱟᱹ ᱞᱟᱦᱟᱨᱮ ᱢᱤᱫᱴᱟᱝ ᱠᱟᱛᱷᱟ ᱞᱟᱹᱭ ᱥᱟᱱᱟᱧ ᱠᱟᱱᱟ, ᱡᱩᱫᱤ ᱤᱧᱟᱹᱜ ᱠᱞᱟᱥ ᱵᱷᱟᱜᱮ ᱯᱮ ᱠᱩᱥᱤᱭᱟᱜ ᱠᱟᱱᱟ, ᱵᱮᱥ ᱯᱮ ᱠᱩᱥᱤᱭᱟᱜ ᱠᱟᱱᱟ, ᱯᱞᱤᱡᱽ ᱥᱟᱵᱥᱠᱨᱟᱭᱤᱵ ᱟᱨ ᱥᱮᱭᱟᱨ ᱫᱚ ᱟᱞᱚᱵᱚᱱ ᱦᱤᱲᱤᱧ ᱢᱟ᱾ ᱪᱚᱞᱚ, let's come to the class. ᱛᱚ ᱞᱟᱥᱴᱞᱤ ᱡᱟᱦᱟᱸ ᱟᱞᱯᱷᱟᱵᱮᱴᱥ ᱛᱟᱦᱮᱱ ᱠᱟᱱᱟ, ᱡᱟᱦᱟᱸ ᱚᱠᱠᱷᱚᱨ ᱠᱚ ᱛᱟᱦᱮᱱ ᱠᱟᱱᱟ, ᱤᱱᱟᱹ ᱮᱠᱫᱚᱢ ᱞᱟᱥᱴ ᱨᱮ ᱱᱚᱣᱟ ᱠᱚ ᱛᱟᱦᱮᱱ ᱠᱟᱱᱟ, ᱴᱷᱤᱠ ᱜᱮᱭᱟ᱾ ᱮᱠᱪᱩᱭᱮᱞᱤ ᱡᱤᱱᱤᱥ ᱫᱚ ᱥᱮᱢ, ᱞᱮᱯᱷᱴ ᱠᱷᱚᱱ ᱨᱟᱭᱤᱴ ᱜᱮ ᱦᱩᱭᱩᱜ ᱠᱟᱱᱟ, ᱯᱟᱲᱦᱟᱣ ᱦᱩᱭᱩᱜᱼᱟ, ᱠᱤᱱᱛᱩ ᱱᱚᱰᱮ ᱥᱯᱮᱥ ᱠᱚᱢ ᱠᱷᱟᱹᱛᱤᱨ ᱛᱮ ᱤᱧ ᱫᱚ ᱱᱚᱛᱮ ᱢᱟᱱᱮ ᱵᱷᱟᱨᱴᱤᱠᱟᱞ ᱯᱚᱡᱤᱥᱚᱱ ᱨᱤᱧ ᱚᱞ ᱟᱠᱟᱫᱼᱟ᱾ ᱮᱠᱪᱩᱭᱮᱞᱤ ᱫᱚ ᱱᱚᱣᱟ ᱦᱚᱸ ᱱᱚᱝᱠᱟ ᱠᱟᱛᱮ ᱜᱮ ᱚᱞᱚᱜᱼᱟ᱾ ᱯᱨᱚᱛᱷᱚᱢ ᱫᱚ ᱢᱩ ᱴᱩᱰᱟᱹᱜ, ᱤᱱᱟᱹ ᱯᱚᱨᱮ ᱦᱚᱸ ᱱᱚᱰᱮ ᱫᱚ ᱦᱩᱭᱩᱜᱼᱟ ᱜᱟᱹᱦᱞᱟᱹ, ᱛᱟᱨᱯᱚᱨᱮ ᱨᱮᱞᱟ, ᱛᱟᱨᱯᱚᱨᱮ ᱯᱷᱟᱨᱠᱟ, ᱛᱟᱨᱯᱚᱨᱮ ᱚᱦᱚᱫ᱾ ᱥᱤᱥᱴᱮᱢ ᱫᱚ ᱚᱱᱟ ᱜᱮ ᱠᱟᱱᱟ᱾ ᱠᱟᱹᱴᱤᱡ ᱯᱩᱥᱴᱟᱹᱣ ᱥᱟᱺᱦᱤᱡ ᱵᱩᱡᱷᱟᱹᱣ ᱦᱚᱪᱚ ᱞᱟᱹᱜᱤᱫ ᱤᱧ ᱫᱚ ᱱᱚᱣᱟ ᱯᱟᱥᱴᱟᱧ ᱚᱞ ᱟᱠᱟᱫᱼᱟ᱾ ᱯᱨᱚᱛᱷᱚᱢ ᱨᱮᱜᱮ ᱡᱟᱦᱟᱸ, ᱮᱠᱫᱚᱢ ᱯᱳᱭᱞᱳ ᱨᱮᱜᱮ ᱡᱟᱦᱟᱸ ᱦᱩᱭᱩᱜ ᱠᱟᱱᱟ, ᱚᱱᱟ ᱫᱚ ᱢᱩ ᱴᱩᱰᱟᱹᱜ᱾ ᱟᱪᱪᱷᱟ, ᱤᱱᱟᱹ ᱞᱟᱦᱟ ᱨᱮᱜᱮ ᱧᱮᱞ ᱯᱮ, ᱪᱮᱯᱴᱟᱨ ᱨᱮᱱᱟᱜ ᱧᱩᱛᱩᱢ ᱫᱚ ᱪᱮᱫ ᱠᱟᱱᱟ? ᱪᱮᱯᱴᱟᱨ ᱨᱮᱱᱟᱜ ᱧᱩᱛᱩᱢ ᱫᱚ ᱦᱩᱭᱩᱜ ᱠᱟᱱᱟ ᱴᱩᱰᱟᱹᱜ, ᱠᱮᱪᱮᱫ ᱟᱲᱟᱝ᱾ ᱠᱮᱪᱮᱫ ᱟᱲᱟᱝ ᱫᱚ ᱞᱟᱥᱴ ᱠᱞᱟᱥ ᱨᱮᱜᱮᱧ ᱰᱤᱥᱠᱟᱥ ᱟᱠᱟᱫᱼᱟ᱾ ᱨᱟᱦᱟ ᱟᱲᱟᱝ, ᱤᱱᱟᱹ ᱛᱟᱭᱱᱚᱢ ᱡᱟᱦᱟᱸ ᱠᱚ ᱛᱟᱦᱮᱱ ᱠᱟᱱᱟ, ᱚᱱᱟ ᱠᱚᱜᱮ ᱦᱩᱭᱩᱜ ᱠᱟᱱᱟ ᱠᱮᱪᱮᱫ ᱟᱲᱟᱝ᱾ ᱠᱮᱪᱮᱫ ᱟᱲᱟᱝ ᱢᱟᱱᱮ ᱤᱱᱟᱹ ᱥᱩᱢᱩᱝ, ᱮᱠᱞᱟ ᱥᱩᱢᱩᱝ ᱫᱚ ᱟᱡᱟᱜ ᱠᱳᱱᱳ ᱵᱷᱮᱞᱩ ᱵᱟᱹᱱᱩᱜᱼᱟ, ᱡᱚᱛᱚᱠᱷᱚᱱ ᱩᱱᱤ ᱫᱚ ᱨᱟᱦᱟ ᱟᱲᱟᱝ ᱪᱮᱛᱟᱱ ᱨᱮ ᱤᱭᱩᱡᱽ ᱵᱟᱭ ᱜᱟᱱᱚᱜ ᱠᱟᱱᱟ, ᱴᱷᱤᱠ ᱜᱮᱭᱟ᱾ ᱛᱟᱨ ᱢᱟᱱᱮ ᱱᱩᱠᱩ ᱫᱚ ᱨᱟᱦᱟ ᱠᱮᱪᱮᱫ ᱟᱲᱟᱝ, ᱥᱚᱨᱤ, ᱨᱟᱦᱟ ᱟᱲᱟᱝ ᱪᱮᱛᱟᱱ ᱜᱮ ᱰᱤᱯᱮᱱᱰᱮᱱᱴᱚᱜ ᱠᱟᱱᱟ ᱠᱚ᱾ ᱱᱚᱰᱮ ᱥᱯᱮᱞᱤᱝ ᱨᱮᱜᱮ ᱧᱮᱞ ᱯᱮ, ᱱᱚᱣᱟ ᱛᱚ ᱩᱭᱦᱟᱹᱨᱮᱫ ᱜᱮ ᱵᱩᱡᱷᱟᱹᱣᱮᱫ ᱯᱮ, ᱱᱚᱣᱟ ᱦᱚᱸ ᱦᱩᱭᱱᱟ᱾ ᱦᱚᱸᱜᱼᱚ ᱱᱚᱰᱮ ᱢᱤᱫᱴᱮᱱ ᱥᱯᱮᱥᱟᱞ ᱠᱮᱨᱮᱠᱴᱟᱨ ᱢᱮᱱᱟᱜᱼᱟ, ᱴᱷᱤᱠ ᱜᱮᱭᱟ᱾ ᱱᱚᱣᱟ ᱫᱚ ᱱᱚᱣᱟ ᱡᱤᱱᱤᱥ ᱨᱮᱱᱟᱜ ᱜᱮ ᱢᱤᱫᱴᱟᱝ ᱯᱟᱨᱴ ᱠᱟᱱᱟ, ᱱᱚᱣᱟ ᱢᱤᱫᱴᱟᱝ ᱰᱚᱴ ᱠᱟᱱᱟ᱾ ᱯᱚᱡᱤᱥᱚᱱ ᱫᱚ ᱦᱩᱭᱩᱜ ᱠᱟᱱᱟ ᱞᱳᱣᱟᱨ ᱯᱚᱡᱤᱥᱚᱱ᱾ ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱹᱦᱞᱟᱹ ᱴᱩᱰᱟᱹᱜ᱾ ᱯᱚᱨᱮᱛᱮᱧ ᱦᱤᱡᱩᱜ ᱠᱟᱱᱟ᱾ ᱱᱚᱣᱟ ᱢᱮᱱᱟᱜ ᱠᱷᱟᱹᱛᱤᱨ ᱜᱮ ᱱᱚᱣᱟ ᱨᱮᱱᱟᱜ ᱥᱟᱣᱩᱱᱰ ᱫᱚ ᱦᱩᱭᱩᱜ ᱠᱟᱱᱟ ᱴᱩᱰᱟᱹᱜ, ᱡᱟᱦᱟᱸ ᱥᱟᱱᱛᱟᱲᱤ ᱛᱮᱵᱚᱱ ᱢᱮᱱᱫᱟ ᱴᱩᱰᱟᱹᱜ᱾ ᱤᱝᱞᱤᱥ, ᱦᱤᱱᱫᱤ, ᱵᱮᱝᱜᱚᱞᱤ, ᱚᱱᱟ ᱩᱱᱠᱩ ᱫᱚ ᱵᱟᱠᱚ ᱠᱚᱨᱟᱣ ᱫᱟᱲᱮᱭᱟᱜᱼᱟ᱾ ᱩᱱᱠᱩ ᱫᱚ ᱦᱚᱭᱛᱳ ᱴᱩᱰᱟᱜ, ᱴᱩᱰᱟᱜ ᱠᱚ ᱯᱟᱲᱦᱟᱣᱟ, ᱠᱤᱱᱛᱩ ᱱᱚᱣᱟ ᱢᱮᱱᱟᱜ ᱠᱷᱟᱹᱛᱤᱨ ᱜᱮ ᱥᱟᱱᱛᱟᱲᱤ ᱨᱮᱱᱟᱜ ᱢᱤᱫᱴᱟᱝ ᱯᱨᱚᱱᱟᱣᱩᱱᱥᱤᱭᱮᱥᱚᱱ, ᱢᱤᱫᱴᱟᱝ ᱥᱩᱭᱤᱴᱱᱮᱥ ᱱᱚᱣᱟ ᱨᱮ ᱦᱤᱡᱩᱜ ᱠᱟᱱᱟ᱾ ᱛᱚ ᱢᱩ ᱴᱩᱰᱟᱹᱜ ᱯᱳᱭᱞᱳ ᱨᱮᱜᱮ ᱦᱩᱭᱩᱜ ᱠᱟᱱᱟ᱾ ᱱᱚᱣᱟ ᱴᱩᱰᱟᱹᱜ ᱠᱮᱪᱮᱫ ᱟᱲᱟᱝ ᱨᱮᱱᱟᱜ ᱜᱮ ᱯᱷᱟᱨᱥᱴ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱢᱩ ᱴᱩᱰᱟᱹᱜ᱾ ᱢᱩ ᱴᱩᱰᱟᱹᱜ ᱫᱚ ᱚᱱᱟ ᱦᱚᱸ ᱰᱚᱴ ᱜᱮ, ᱠᱤᱱᱛᱩ ᱚᱠᱟᱨᱮ ᱰᱚᱴ? ᱱᱚᱣᱟ ᱫᱚ ᱦᱩᱭᱩᱜ ᱠᱟᱱᱟ ᱡᱟᱦᱟᱸ ᱨᱟᱦᱟ ᱟᱲᱟᱝ, ᱤᱧ ᱫᱚ ᱚ ᱛᱮᱜᱮ ᱰᱤᱥᱠᱟᱥ ᱠᱚᱨᱟᱣ ᱫᱟᱹᱧ, ᱰᱤᱥᱠᱟᱥᱤᱝ ᱫᱟ᱾ ᱟ, ᱤ ᱡᱷᱚᱛᱚ ᱨᱮᱜᱮ ᱜᱟᱱᱚᱜᱼᱟ ᱱᱚᱣᱟ ᱫᱚ᱾ ᱯᱨᱚᱛᱷᱚᱢ ᱫᱚ ᱱᱚᱣᱟ ᱚᱞ ᱱᱟ, ᱚᱱᱟ ᱨᱮᱱᱟᱜ ᱨᱟᱭᱤᱴ ᱴᱚᱯ ᱯᱳᱨᱥᱚᱱ ᱨᱮ ᱱᱚᱣᱟ ᱨᱮᱱᱟᱜ ᱞᱟᱜᱟᱛᱚᱜᱼᱟ᱾ ᱴᱷᱤᱠ ᱜᱮᱭᱟ, ᱡᱟᱦᱟᱱᱟᱜ ᱜᱮ ᱠᱮᱪᱮᱫ ᱟᱲᱟᱝ ᱛᱟᱦᱮᱱᱟ, ᱥᱚᱨᱤ, ᱨᱟᱦᱟ ᱟᱲᱟᱝ ᱛᱟᱦᱮᱱᱟ, ᱚᱱᱟ ᱨᱟᱦᱟ ᱟᱲᱟᱝ ᱨᱮᱱᱟᱜ ᱨᱟᱭᱤᱴ ᱯᱟᱥᱴᱟ ᱪᱮᱛᱟᱱ ᱥᱮᱫ ᱨᱮ ᱱᱚᱣᱟ ᱫᱚ ᱤᱭᱩᱡᱚᱜᱼᱟ᱾ ᱚᱱᱟ ᱫᱚ ᱦᱩᱭᱩᱜ ᱠᱟᱱᱟ ᱢᱩ ᱴᱩᱰᱟᱹᱜ᱾ ᱧᱩᱛᱩᱢ ᱨᱮᱜᱮ ᱢᱮᱱᱟᱜᱼᱟ ᱢᱩ, ᱢᱟᱱᱮ ᱱᱚᱣᱟ ᱦᱚᱸ ᱱᱮᱡᱟᱞ ᱥᱟᱣᱩᱱᱰ ᱨᱮ ᱡᱩᱫᱤ ᱡᱟᱦᱟᱱᱟᱜ ᱞᱟᱹᱭ ᱥᱟᱱᱟ ᱵᱚᱱᱟ, ᱩᱱ ᱥᱚᱢᱚᱭ ᱱᱚᱣᱟᱴᱟᱜ ᱡᱤᱱᱤᱥ ᱵᱚᱱ ᱵᱮᱵᱚᱦᱟᱨᱟ᱾ ᱱᱚᱝᱠᱟ ᱜᱮ ᱱᱚᱣᱟ ᱫᱚ ᱱᱚᱣᱟ ᱨᱮᱦᱚᱸ ᱦᱩᱭ ᱫᱟᱲᱮᱭᱟᱜᱼᱟ, ᱱᱚᱣᱟ ᱫᱚ ᱱᱚᱝᱠᱟ ᱦᱚᱸ ᱦᱩᱭ ᱫᱟᱲᱮᱭᱟᱜᱼᱟ᱾ ᱢᱟᱱᱮ ᱟᱭ ᱦᱳᱯ ᱵᱩᱡᱷᱟᱹᱣ ᱫᱟᱯᱮ, ᱱᱚᱣᱟ ᱯᱟᱥᱴᱟ ᱨᱮ ᱛᱟᱦᱮᱱᱟ᱾ ᱱᱤᱛᱚᱜ let's give an example, ᱢᱤᱫᱴᱟᱝ ᱣᱟᱨᱰ ᱛᱤᱧ ᱵᱩᱡᱷᱟᱹᱣ ᱦᱚᱪᱚᱭᱮᱫ ᱯᱮᱭᱟ᱾ ᱴᱷᱤᱠ ᱜᱮᱭᱟ, ᱣᱟᱨᱰ ᱫᱚ ᱛᱟᱦᱮᱱ ᱠᱟᱱᱟ ᱡᱮᱢᱚᱱ ᱮᱱᱦᱚᱸ᱾ ᱮᱢᱱᱤ ᱡᱩᱫᱤ ᱛᱟᱦᱮᱱᱟ, ᱥᱩᱫᱷᱩ ᱱᱤᱭᱟᱹ ᱥᱩᱢᱩᱝ ᱡᱩᱫᱤ ᱛᱟᱦᱮᱱᱟ, ᱮᱱᱦᱚᱸ᱾ ᱳᱠᱮ, ᱱᱚᱣᱟ ᱫᱚ ᱦᱚ, ᱚ ᱠᱟᱱᱟ ᱛᱚ, ᱮᱱᱦᱚᱸ᱾ ᱠᱤᱱᱛᱩ ᱥᱟᱱᱛᱟᱲᱤ ᱛᱮᱫᱚ ᱮᱱᱦᱚᱸ ᱫᱚ ᱵᱟᱹᱱᱩᱜᱼᱟ, ᱮᱱᱦᱚᱸ ᱢᱤᱫᱴᱟᱝ ᱢᱮᱱᱟᱜᱼᱟ, ᱠᱟᱹᱴᱤᱡ ᱥᱟᱣᱩᱱᱰ ᱦᱩᱭᱩᱜ ᱠᱟᱱᱟ, ᱢᱩ ᱨᱮᱱᱟᱜ ᱢᱤᱫᱴᱟᱝ ᱥᱟᱣᱩᱱᱰ ᱦᱩᱭᱩᱜ ᱠᱟᱱᱟ᱾ ᱛᱟᱦᱚᱞᱮ ᱚᱱᱟ ᱦᱚᱸ, ᱪᱚᱱᱫᱨᱚ ᱵᱤᱱᱫᱩ, ᱚᱱᱟ ᱡᱤᱱᱤᱥ ᱫᱚ ᱚᱠᱟᱛᱮ ᱵᱩᱡᱷᱟᱹᱜᱼᱟ? ᱦᱚᱸᱜᱼᱚ ᱱᱚᱰᱮ ᱡᱩᱫᱤ ᱢᱤᱫᱴᱟᱝ ᱰᱚᱴ ᱵᱚᱱ ᱮᱢᱟ, ᱩᱱ ᱥᱚᱢᱚᱭ ᱜᱟᱱᱚᱜᱼᱟ ᱮᱱᱦᱚᱸ, ᱱᱤᱛ ᱦᱚᱸ᱾ ᱳᱠᱮ, ᱟᱭ ᱦᱳᱯ ᱵᱩᱡᱷᱟᱹᱣ ᱠᱮᱜᱼᱟ ᱯᱮ ᱱᱚᱣᱟ ᱨᱮᱱᱟᱜ ᱢᱩ ᱴᱩᱰᱟᱹᱜ ᱨᱮᱱᱟᱜ ᱞᱟᱜᱟᱛ᱾ ᱤᱱᱟᱹ ᱛᱟᱭᱚᱢ ᱫᱚ ᱦᱩᱭᱩᱜ ᱠᱟᱱᱟ ᱜᱟᱹᱦᱞᱟᱹ ᱴᱩᱰᱟᱹᱜ᱾ ᱜᱟᱹᱦᱞᱟᱹ ᱴᱩᱰᱟᱹᱜ ᱦᱚᱸ ᱥᱮᱢ, ᱱᱚᱣᱟ ᱨᱮᱱᱟᱜ ᱜᱮ ᱨᱟᱦᱟ ᱟᱲᱟᱝ ᱪᱮᱛᱟᱱ ᱜᱮ ᱤᱭᱩᱡᱚᱜᱼᱟ, ᱯᱨᱚᱭᱳᱜᱚᱜᱼᱟ᱾ ᱱᱚᱝᱠᱟ ᱱᱚᱰᱮ ᱵᱚᱱ ᱚᱞᱟ᱾ ᱱᱚᱣᱟ ᱨᱮᱱᱟᱜ ᱯᱚᱡᱤᱥᱚᱱ ᱫᱚ ᱧᱮᱞ ᱯᱮ, ᱱᱚᱣᱟ ᱫᱚ ᱪᱮᱛᱟᱱ ᱨᱮ ᱛᱟᱦᱮᱱ ᱠᱟᱱᱟ, ᱨᱟᱭᱤᱴ ᱥᱟᱭᱤᱰ ᱨᱮᱱᱟᱜ ᱪᱮᱛᱟᱱ ᱨᱮ, ᱟᱨ ᱱᱚᱣᱟ ᱦᱚᱸ ᱨᱟᱭᱤᱴ ᱥᱟᱭᱤᱰ ᱨᱮᱱᱟᱜ, ᱠᱤᱱᱛᱩ ᱱᱚᱣᱟ ᱫᱚ ᱞᱟᱛᱟᱨ ᱨᱮ ᱛᱟᱦᱮᱱ ᱠᱟᱱᱟ᱾ ᱱᱚᱣᱟᱴᱟᱜ ᱜᱮ ᱰᱤᱯᱷᱟᱨᱮᱱᱥ, ᱴᱷᱤᱠ ᱜᱮᱭᱟ᱾ ᱱᱚᱣᱟ ᱛᱟᱦᱮᱸ ᱞᱮᱱᱠᱷᱟᱱ ᱢᱤᱫᱴᱟᱝ ᱟᱹ ᱨᱮᱱᱟᱜ ᱥᱟᱣᱩᱱᱰ ᱦᱩᱭᱩᱜᱼᱟ, ᱟᱹ, ᱟᱹ, ᱱᱚᱝᱠᱟ ᱟ ᱦᱚᱸ ᱵᱟᱝ, ᱟᱹ, ᱚᱱᱠᱟ ᱢᱤᱫᱴᱟᱝ ᱦᱩᱭᱩᱜᱼᱟ᱾ ᱛᱚ ᱱᱚᱣᱟ ᱡᱤᱱᱤᱥ ᱦᱩᱭᱱᱟ᱾ ᱥᱯᱮᱞᱤᱝ ᱫᱚ ᱦᱩᱭᱩᱜ ᱠᱟᱱᱟ ᱧᱤᱫᱟᱹ᱾ ᱧᱤᱫᱟᱹ ᱵᱚᱱ ᱠᱚᱨᱟᱣ ᱠᱟᱜᱼᱟ, ᱴᱷᱤᱠ ᱜᱮᱭᱟ᱾ ᱱᱤᱭᱟᱹ ᱥᱩᱢᱩᱝ ᱛᱟᱦᱮᱸ ᱞᱮᱱᱠᱷᱟᱱ ᱦᱩᱭᱩᱜᱼᱟ ᱪᱮᱫ? ᱱᱤᱫᱟᱹ, ᱧᱤᱫᱟ, ᱧᱤᱫᱟ, ᱟ᱾ ᱟᱨ ᱱᱚᱣᱟ ᱛᱟᱦᱮᱸ ᱞᱮᱱᱠᱷᱟᱱ ᱚᱱᱟ ᱫᱟ ᱨᱮᱱᱟᱜ ᱟ ᱥᱟᱣᱩᱱᱰ ᱫᱚ ᱟᱹ ᱨᱮ ᱪᱮᱧᱡᱚᱜᱼᱟ, ᱧᱤᱫᱟ ᱠᱷᱚᱱ ᱧᱤᱫᱟᱹ᱾ ᱴᱷᱤᱠ ᱜᱮᱭᱟ, ᱱᱚᱣᱟ ᱜᱮ ᱰᱤᱯᱷᱟᱨᱮᱱᱥ᱾ ᱡᱟᱦᱟᱸᱭ ᱮᱴᱟᱜ ᱦᱚᱲ ᱡᱟᱦᱟᱸᱭ ᱥᱟᱱᱛᱟᱞᱤ ᱵᱟᱠᱚ ᱨᱚᱲ ᱫᱟᱲᱮᱭᱟᱜᱼᱟ, ᱩᱱᱠᱩ ᱫᱚ ᱱᱚᱣᱟ ᱤᱭᱩᱡᱽ ᱫᱚ ᱵᱟᱠᱚ ᱜᱟᱱᱟ᱾ ᱡᱟᱦᱟᱸᱭ ᱥᱟᱱᱛᱟᱞᱤ ᱠᱚ ᱵᱟᱰᱟᱭᱟ, ᱩᱱᱠᱩ ᱜᱮ ᱱᱚᱣᱟ ᱡᱤᱱᱤᱥ ᱠᱚ ᱵᱩᱡᱷᱟᱹᱣ ᱫᱟᱲᱮᱭᱟᱜᱼᱟ᱾ ᱟᱨ ᱟᱯᱮ ᱡᱟᱦᱟᱸᱭ ᱯᱮ ᱥᱮᱬᱟᱭᱮᱫᱟ, ᱟᱭ ᱦᱳᱯ ᱱᱤᱛᱚᱜ ᱫᱚ ᱟᱯᱮ ᱦᱚᱸᱯᱮ ᱜᱟᱱ ᱜᱮᱭᱟ, ᱴᱷᱤᱠ ᱜᱮᱭᱟ? ᱡᱚᱛᱚ ᱠᱚᱜᱮ ᱵᱮᱱ ᱜᱟᱱᱟ᱾ ᱛᱟᱦᱞᱮ ᱱᱚᱣᱟ ᱫᱚ ᱦᱩᱭᱱᱟ ᱜᱟᱹᱦᱞᱟᱹ ᱴᱩᱰᱟᱹᱜ᱾ ᱤᱱᱟᱹ ᱛᱟᱭᱚᱢ ᱫᱚ ᱦᱩᱭᱩᱜ ᱠᱟᱱᱟ ᱨᱮᱞᱟ᱾ ᱨᱮᱞᱟ ᱫᱚ ᱟᱹᱰᱤ ᱜᱮ ᱤᱡᱤ ᱡᱤᱱᱤᱥ ᱠᱟᱱᱟ᱾ ᱥᱟᱣᱩᱱᱰ ᱥᱤᱢᱵᱚᱞ ᱫᱚ ᱦᱩᱭᱩᱜ ᱠᱟᱱᱟ ᱱᱚᱝᱠᱟ, ᱳᱠᱮ᱾ ᱱᱚᱣᱟ ᱥᱟᱣᱩᱱᱰ ᱫᱚ ᱪᱮᱫ ᱥᱚᱢᱚᱭ ᱵᱚᱱ ᱵᱮᱵᱚᱦᱟᱨᱮᱜᱼᱟ? ᱡᱟᱦᱟᱸ ᱢᱤᱫᱴᱟᱝ ᱥᱟᱣᱩᱱᱰ ᱢᱮᱱᱟᱜᱼᱟ ᱡᱟᱦᱟᱸ ᱤᱭᱟᱹᱨᱮ, ᱳᱠᱮ, ᱥᱟᱣᱩᱱᱰ ᱢᱟᱱᱮ ᱡᱮᱢᱚᱱ ᱢᱮᱨᱚᱢᱮ ᱨᱟᱜ ᱮᱫᱟ, ᱪᱮᱫᱠᱟᱭ ᱨᱟᱜ ᱮᱫᱟ? ᱢᱮ ᱢᱮ᱾ ᱛᱚ ᱢᱮ ᱢᱮ ᱠᱟᱛᱷᱟ ᱛᱮᱫᱚ ᱵᱟᱝ ᱜᱟᱱᱚᱜᱼᱟ᱾ ᱛᱚ ᱢᱤᱫᱴᱟᱝ ᱥᱟᱣᱩᱱᱰ, ᱢᱟᱱᱮ ᱢᱮ ᱢᱮ ᱠᱟᱛᱷᱟ ᱛᱮᱜᱮ ᱵᱚᱱ ᱵᱩᱡᱷᱟᱹᱣ ᱮᱫᱟ ᱢᱤᱫᱴᱟᱝ ᱥᱟᱣᱩᱱᱰ ᱢᱮᱱᱟᱜᱼᱟ, ᱚᱱᱟ ᱡᱤᱱᱤᱥ ᱢᱤᱫᱴᱟᱝ ᱥᱯᱮᱥᱟᱞ ᱡᱤᱱᱤᱥ ᱠᱟᱱᱟ, ᱱᱚᱣᱟ ᱫᱚ ᱥᱟᱱᱛᱟᱲᱤ ᱛᱮ ᱢᱮᱱᱟᱜ ᱛᱟᱵᱚᱱᱟ ᱟᱵᱚᱣᱟᱜ᱾ ᱢᱮ ᱢᱮ ᱥᱟᱣᱩᱱᱰ ᱡᱚᱠᱷᱚᱱ ᱵᱚᱱ ᱚᱞᱟ, ᱞᱟᱭᱤᱠ ᱤᱝᱞᱤᱥ ᱛᱮ ᱢᱮ ᱢᱮ, ᱱᱚᱣᱟ ᱜᱮ ᱥᱟᱱᱛᱟᱞᱤ ᱛᱮ ᱡᱩᱫᱤ ᱵᱚᱱ ᱚᱞᱟ ᱢᱮ ᱢᱮ, ᱱᱚᱣᱟ ᱡᱤᱱᱤᱥ ᱢᱮᱱᱟᱜ ᱠᱷᱟᱹᱛᱤᱨ, ᱥᱚᱨᱤ, ᱱᱚᱣᱟ ᱫᱚ ᱚᱞ ᱵᱟᱝ ᱜᱟᱱᱚᱜᱼᱟ, ᱪᱮᱫᱟᱜ ᱥᱮ ᱱᱚᱣᱟ ᱦᱚᱸ ᱢᱤᱫᱴᱟᱝ ᱞᱮᱴᱟᱨ ᱠᱟᱱ ᱛᱟᱵᱚᱱᱟ ᱟᱵᱚᱣᱟᱜ᱾ ᱛᱟᱦᱞᱮ ᱢᱮ ᱢᱮ, ᱦᱚᱸᱜᱼᱚ ᱱᱚᱣᱟ ᱡᱤᱱᱤᱥ ᱡᱚᱠᱷᱚᱱ ᱜᱮᱵᱚᱱ ᱯᱩᱴ ᱮᱜᱼᱟ, ᱩᱱ ᱜᱮ ᱪᱮᱫᱠᱟ ᱦᱩᱭᱩᱜᱼᱟ? ᱢᱮ ᱢᱮ ᱥᱟᱣᱩᱱᱰ ᱫᱚ ᱢᱤᱫᱴᱟᱝ ᱥᱟᱣᱩᱱᱰ ᱢᱮᱱᱟᱜᱼᱟ᱾ ᱥᱟᱰᱮᱱᱞᱤ ᱟᱯᱮ ᱫᱚ ᱚᱱᱟ ᱢᱮᱨᱚᱢᱟᱜ ᱡᱟᱦᱟᱸ ᱢᱮ ᱢᱮ ᱥᱟᱣᱩᱱᱰ, ᱪᱮᱸ ᱪᱮᱸ ᱥᱟᱣᱩᱱᱰ, ᱩᱱ ᱥᱚᱢᱚᱭ ᱠᱤᱱᱛᱩ ᱱᱚᱣᱟ ᱠᱚ ᱡᱤᱱᱤᱥ ᱵᱮᱵᱚᱦᱟᱨᱟ᱾ ᱱᱚᱣᱟ ᱛᱟᱦᱮᱸ ᱞᱮᱱᱠᱷᱟᱱ ᱜᱮᱯᱮ ᱵᱩᱡᱷᱟᱹᱣᱟ ᱱᱚᱣᱟ ᱨᱮᱫᱚ ᱢᱤᱫᱴᱟᱝ ᱥᱟᱣᱩᱱᱰ ᱢᱮᱱᱟᱜᱼᱟ᱾ ᱨᱮᱞᱟ ᱫᱚ ᱚᱱᱟ ᱥᱟᱣᱩᱱᱰ ᱜᱮ ᱰᱤᱱᱳᱴ ᱮᱜᱼᱟᱭ᱾ ᱮᱱᱰ ᱤᱱᱟᱹ ᱛᱟᱭᱚᱢ ᱫᱚ ᱦᱩᱭᱩᱜ ᱠᱟᱱᱟ ᱯᱷᱟᱨᱠᱟ᱾ ᱯᱷᱟᱨᱠᱟ ᱫᱚ ᱡᱮᱢᱚᱱ ᱟᱵᱚᱱ ᱦᱟᱭᱯᱷᱮᱱ ᱵᱚᱱ ᱤᱭᱩᱡᱽ ᱮᱜᱼᱟ ᱤᱝᱞᱤᱥ ᱨᱮ, ᱳᱠᱮ, ᱡᱟᱦᱟᱸ ᱢᱤᱫᱴᱟᱝ ᱠᱚᱢᱯᱞᱤᱴ ᱵᱟᱝ ᱦᱩᱭᱩᱜ ᱠᱟᱱᱟ, ᱱᱚᱣᱟ ᱟᱨ ᱱᱚᱣᱟ ᱵᱟᱱᱟᱨ ᱡᱤᱱᱤᱥ ᱢᱮᱥᱟ ᱠᱟᱛᱮ ᱢᱤᱫᱴᱟᱝ ᱦᱟᱭᱯᱷᱮᱱ ᱛᱮ ᱰᱤᱱᱳᱴ ᱮᱜᱼᱟᱭ᱾ ᱯᱷᱟᱨᱠᱟ ᱦᱚᱸ ᱚᱱᱠᱟᱱ ᱡᱤᱱᱤᱥ ᱜᱮ ᱠᱟᱱᱟ, ᱱᱚᱣᱟ ᱦᱚᱸ ᱦᱟᱭᱯᱷᱮᱱ ᱥᱟᱣᱩᱱᱰ ᱥᱮ ᱥᱤᱢᱵᱚᱞ ᱜᱮ ᱚᱱᱠᱟ ᱜᱮ ᱠᱟᱱᱟ᱾ ᱮᱠᱡᱟᱢᱯᱮᱞ ᱡᱮᱢᱚᱱ ᱵᱟᱝᱟ, ᱵᱟᱝᱟ ᱫᱚ ᱵᱟᱝ, ᱵᱟᱝ ᱟ, ᱳᱠᱮ, ᱫᱤᱥ ᱦᱩᱫᱤᱥ, ᱵᱟᱱᱟᱨ ᱡᱟᱦᱟᱸ ᱢᱤᱫᱴᱟᱝ ᱠᱚᱢᱯᱟᱣᱩᱱᱰ ᱢᱤᱫᱴᱟᱝ ᱦᱩᱭᱩᱜ ᱠᱟᱱᱟ, ᱵᱟᱨᱭᱟ ᱥᱚᱵᱫᱚ ᱢᱤᱫᱴᱟᱝ ᱛᱟᱦᱮᱱ ᱠᱟᱱᱟ, ᱚᱱᱟ ᱠᱚ ᱥᱚᱢᱚᱭ ᱨᱮ ᱱᱚᱣᱟ ᱯᱷᱟᱨᱠᱟ ᱮᱦᱚᱵ, ᱢᱟᱱᱮ ᱤᱭᱩᱡᱚᱜᱼᱟ᱾ ᱡᱮᱢᱚᱱ ᱵᱟᱝ ᱟ, ᱡᱩᱫᱤ ᱱᱚᱰᱮ ᱟ ᱛᱟᱦᱮᱱᱟ, ᱡᱤᱱᱤᱥ ᱫᱚ ᱵᱟᱝ ᱯᱩᱥᱴᱟᱹᱜᱼᱟ, ᱵᱟᱝᱟ ᱦᱩᱭᱩᱜᱼᱟ, ᱠᱤᱱᱛᱩ ᱱᱚᱣᱟ ᱡᱩᱫᱤ ᱚᱦᱚᱫ ᱵᱚᱱ ᱯᱩᱴᱟ, ᱳᱠᱮ, ᱱᱚᱰᱮ ᱚᱱᱠᱟ ᱟᱨ ᱱᱚᱰᱮ ᱱᱚᱝᱠᱟ ᱛᱟᱦᱮᱱᱟ, ᱛᱟᱦᱚᱞᱮ ᱯᱷᱟᱨᱠᱟ ᱨᱮᱱᱟᱜ ᱵᱮᱵᱚᱦᱟᱨᱚᱜ ᱠᱟᱱᱟ᱾ ᱵᱟᱝ ᱟ, ᱵᱟᱝᱟ ᱫᱚ ᱵᱟᱝ, ᱵᱟᱝᱟ᱾ ᱳᱠᱮ, ᱫᱤᱥ ᱦᱩᱫᱤᱥ, ᱚᱱᱠᱟ ᱚᱱᱠᱟ ᱯᱟᱥᱴᱟ ᱛᱮ ᱦᱩᱭᱩᱜᱼᱟ ᱱᱚᱣᱟ ᱫᱚ ᱯᱷᱟᱨᱠᱟ᱾ ᱮᱱᱰ ᱯᱷᱟᱭᱱᱟᱞᱤ ᱚᱦᱚᱫ᱾ ᱳᱠᱮ, ᱚᱦᱚᱫ ᱨᱮᱱᱟᱜ ᱥᱤᱢᱵᱚᱞ ᱫᱚ ᱦᱩᱭᱩᱜ ᱠᱟᱱᱟ ᱱᱚᱝᱠᱟ᱾ ᱚᱦᱚᱫ ᱫᱚ ᱟᱹᱰᱤ ᱜᱮ ᱤᱢᱯᱚᱨᱴᱮᱱᱴᱟ, ᱟᱹᱰᱤ ᱟᱹᱰᱤ ᱜᱮ ᱤᱢᱯᱚᱨᱴᱮᱱᱴᱟ᱾ ᱢᱤᱫᱴᱟᱝ ᱚᱠᱟᱨᱮ ᱞᱟᱜᱟᱜᱼᱟ? ᱱᱚᱣᱟ ᱫᱚ ᱠᱮᱪᱮᱫ ᱟᱲᱟᱝ, ᱡᱟᱦᱟᱸ ᱛᱟᱹᱯᱩᱜ ᱠᱮᱪᱮᱫ ᱟᱲᱟᱝ ᱛᱟᱦᱮᱸ ᱠᱟᱱᱟ, ᱛᱟᱹᱯᱩᱜ ᱠᱮᱪᱮᱫ ᱟᱲᱟᱝ ᱢᱟᱱᱮ ᱡᱟᱦᱟᱸ ᱯᱩᱥᱴᱟᱹᱣ ᱥᱟᱺᱦᱤᱡ ᱵᱟᱝ ᱛᱟᱦᱮᱱ ᱠᱟᱱᱟ᱾ ᱩᱭᱦᱟᱹᱨ ᱯᱮ ᱚᱠᱟ ᱠᱚ ᱛᱟᱦᱮᱸ ᱠᱟᱱᱟ? ᱜ, ᱟᱜ, ᱚᱱᱟ ᱥᱚᱢᱚᱭ, ᱴᱷᱤᱠ ᱜᱮᱭᱟ, ᱚᱱᱟ ᱛᱟᱦᱮᱸ ᱠᱟᱱᱟ᱾ ᱛᱟᱨᱯᱚᱨᱮ ᱡ ᱛᱟᱦᱮᱸ ᱠᱟᱱᱟ, ᱟᱡ, ᱚᱱᱟ ᱥᱚᱢᱚᱭ ᱛᱟᱦᱮᱸ ᱠᱟᱱᱟ᱾ ᱚᱱᱟ ᱥᱚᱢᱚᱭ ᱫᱚ ᱪᱮᱫᱠᱟ ᱥᱟᱣᱩᱱᱰ ᱛᱟᱦᱮᱸ ᱠᱟᱱᱟ? ᱟᱡ, ᱠᱚᱢᱯᱞᱤᱴ ᱫᱚ ᱵᱟᱝ, ᱠᱤᱱᱛᱩ ᱚᱱᱟ ᱠᱚ ᱥᱟᱶ ᱡᱩᱫᱤ ᱚᱦᱚᱫ ᱵᱮᱵᱚᱦᱟᱨᱚᱜᱼᱟ, ᱩᱱ ᱥᱚᱢᱚᱭ ᱚᱱᱟ ᱟᱡ ᱥᱟᱣᱩᱱᱰ ᱫᱚ ᱟᱡ, ᱡ, ᱯᱟᱨᱴᱤᱠᱩᱞᱟᱨᱞᱤ ᱠᱞᱤᱭᱟᱨᱞᱤ ᱢᱤᱫᱴᱟᱝ ᱡ ᱨᱮᱱᱟᱜ ᱡᱤᱱᱤᱥ ᱦᱤᱡᱩᱜᱼᱟ᱾ ᱡᱮᱢᱚᱱ ᱮᱠᱡᱟᱢᱯᱮᱞ, ᱫᱟᱜ᱾ ᱫᱟᱜ ᱟᱨ ᱯᱳᱭᱞᱳ ᱨᱮᱫᱚ ᱱᱚᱣᱟ ᱫᱚ ᱟᱜ ᱥᱟᱣᱩᱱᱰ ᱛᱟᱦᱮᱸ ᱠᱟᱱᱟ᱾ ᱩᱫ, ᱟ, ᱟ, ᱩᱫ, ᱟ, ᱟᱨ ᱱᱚᱣᱟ ᱫᱚ ᱦᱩᱭᱩᱜ ᱠᱟᱱᱟ ᱚ᱾ ᱩᱫ, ᱟ, ᱚ᱾ ᱱᱚᱣᱟ ᱥᱟᱣᱩᱱᱰ ᱫᱚ ᱪᱮᱫᱠᱟ ᱦᱩᱭᱱᱟ? ᱫᱟᱜ, ᱚ ᱛᱟᱦᱮᱸ ᱠᱟᱱᱟ, ᱴᱷᱤᱠ ᱜᱮᱭᱟ᱾ ᱚ, ᱢᱟᱱᱮ ᱠᱞᱤᱭᱟᱨ ᱫᱚ ᱵᱟᱝ ᱛᱟᱦᱮᱸ ᱠᱟᱱᱟ ᱥᱮ, ᱦᱟᱯ ᱦᱟᱯ ᱛᱟᱦᱮᱸ ᱠᱟᱱᱟ, ᱛᱟᱦᱞᱮ ᱦᱩᱭᱱᱟ ᱫᱟᱜ᱾ ᱠᱤᱱᱛᱩ ᱱᱚᱣᱟ ᱚ ᱛᱟᱭᱚᱢ ᱜᱮ ᱡᱚᱠᱷᱚᱱ ᱚᱦᱚᱫ ᱯᱩᱴ ᱮᱱᱟ, ᱛᱟᱦᱞᱮ ᱱᱤᱛᱚᱜ ᱫᱚ ᱱᱩᱭ ᱠᱚᱢᱯᱞᱤᱴ ᱮᱱᱟᱭ, ᱢᱤᱫᱴᱟᱝ ᱜ ᱨᱮᱱᱟᱜ ᱥᱟᱣᱩᱱᱰ ᱠᱞᱤᱭᱟᱨᱞᱤ ᱦᱤᱡᱩᱜ ᱛᱟᱭᱟ᱾ ᱩᱫ, ᱟ, ᱚ, ᱚᱦᱚᱫ, ᱫᱟᱜᱽ᱾ ᱱᱤᱛᱚᱜ ᱫᱚ ᱱᱚᱣᱟ ᱫᱚ ᱫᱟᱜᱽ ᱦᱩᱭᱱᱟ᱾ ᱱᱚᱰᱮ ᱫᱚ ᱫᱟᱜ, ᱱᱚᱰᱮ ᱫᱚ ᱦᱩᱭᱱᱟ ᱫᱟᱜᱽ᱾ ᱳᱠᱮ, ᱱᱚᱣᱟ ᱯᱩᱨᱟᱹ ᱠᱞᱤᱭᱟᱨ ᱱᱩᱭ ᱠᱷᱟᱹᱛᱤᱨ ᱛᱮ ᱛᱟᱦᱮᱱ ᱠᱟᱱᱟᱭ, ᱦᱩᱭᱩᱜᱼᱟ ᱚᱱᱠᱟ ᱜᱮ᱾ ᱛᱟᱦᱞᱮ ᱱᱚᱣᱟ ᱥᱟᱶ ᱛᱮᱜᱮ ᱚᱦᱚᱫ ᱦᱚᱸᱵᱚᱱ ᱠᱚᱢᱯᱞᱤᱴ ᱠᱮᱜᱼᱟ᱾ ᱱᱚᱣᱟ ᱜᱮ ᱦᱩᱭᱱᱟ ᱴᱩᱰᱟᱹᱜ ᱠᱮᱪᱮᱫ ᱟᱲᱟᱝ᱾ ᱡᱷᱚᱛᱚ ᱜᱮ ᱨᱟᱦᱟ ᱟᱲᱟᱝ ᱪᱮᱛᱟᱱ ᱜᱮ ᱤᱭᱩᱡᱚᱜᱼᱟ᱾ ᱚᱱᱟ ᱪᱮᱛᱟᱱ ᱜᱮ ᱤᱭᱩᱡᱽ ᱠᱟᱛᱮ ᱯᱩᱨᱟᱹ ᱥᱚᱵᱫᱚ ᱨᱮᱱᱟᱜ ᱡᱟᱦᱟᱸ ᱢᱤᱫᱴᱟᱝ ᱰᱤᱯᱱᱮᱥ ᱛᱟᱦᱮᱱ ᱠᱟᱱᱟ, ᱡᱟᱦᱟᱸ ᱯᱩᱨᱟᱹ ᱤᱱᱟᱨ ᱢᱤᱱᱤᱝ ᱛᱟᱦᱮᱱ ᱠᱟᱱᱟ, ᱱᱚᱣᱟ ᱴᱩᱰᱟᱹᱜ ᱟᱲᱟᱝ ᱛᱮᱜᱮ ᱵᱟᱹᱠᱤ ᱡᱤᱱᱤᱥᱮ ᱱᱳᱴᱤᱯᱷᱟᱭ ᱫᱟ, ᱡᱷᱚᱛᱚᱭ ᱰᱤᱱᱳᱴ ᱮᱜᱼᱟ᱾ ᱴᱷᱤᱠ ᱜᱮᱭᱟ, ᱱᱤᱭᱟᱹ ᱥᱟᱶ ᱛᱮᱜᱮ ᱱᱚᱣᱟ ᱪᱤᱠᱤ ᱨᱮᱱᱟᱜ ᱡᱟᱦᱟᱸ ᱠᱞᱟᱥ ᱛᱟᱦᱮᱸ ᱠᱟᱱᱟ, ᱪᱤᱠᱤ ᱪᱮᱫᱚᱜ ᱨᱮᱱᱟᱜ ᱠᱞᱟᱥ ᱛᱟᱦᱮᱸ ᱠᱟᱱᱟ, ᱪᱟᱵᱟᱭᱮᱱᱟ᱾ ᱴᱷᱤᱠ ᱜᱮᱭᱟ, ᱢᱟ ᱮᱱᱠᱷᱟᱱ ᱯᱚᱨᱮᱱᱟᱜ ᱠᱞᱟᱥ ᱨᱮ ᱟᱹᱰᱤ ᱩᱥᱟᱹᱨᱟ ᱵᱚᱱ ᱧᱟᱯᱟᱢᱟ᱾ ᱡᱚᱦᱟᱨ᱾